ᱜᱟᱯᱟ ᱟᱢ᱾ ᱵᱟᱝᱟ ᱵᱟ, ᱱᱤᱛᱚᱜ ᱫᱚ ᱤᱧᱟᱹᱜ ᱧᱩᱛᱩᱢ ᱟᱞᱚᱵᱤᱱ ᱥᱟᱵ ᱛᱤᱧᱟ᱾ ᱱᱤᱛᱚᱜ ᱯᱟᱨᱟ ᱤᱧ ᱵᱚᱠᱚ ᱵᱟᱹᱦᱩᱧ ᱦᱩᱭ ᱟᱠᱟᱱᱟ᱾ ᱩᱱ ᱢᱟᱨᱟᱝ ᱫᱤᱥᱚᱢ ᱫᱩᱱᱤᱭᱟᱹ ᱨᱮ ᱵᱟᱢ ᱧᱟᱢ ᱞᱮᱜᱼᱟ ᱡᱟᱭᱜᱟ, ᱢᱩᱪᱟᱹᱫ ᱨᱮ ᱵᱚᱠᱚᱧ ᱠᱚᱲᱟ ᱴᱷᱮᱱᱮᱢ ᱡᱟᱶᱟᱭᱮᱱᱟ, ᱱᱚᱰᱮᱢ ᱦᱮᱡ ᱮᱱᱟ, ᱦᱮᱸ? ᱤᱧ ᱫᱚ ᱛᱤᱥ ᱨᱮᱦᱚᱸ ᱠᱤᱢᱤᱱ ᱢᱮᱱᱛᱮ ᱵᱟᱹᱧ ᱢᱟᱱᱟᱣ ᱫᱟᱲᱮᱭᱟᱢᱟ᱾ ᱪᱮᱫᱟᱜ ᱵᱟᱹᱵᱤᱱ ᱢᱟᱱᱟᱣᱤᱧᱟ? ᱪᱮᱫ ᱠᱷᱟᱹᱛᱤᱨ ᱵᱟᱹᱵᱤᱱ ᱢᱟᱱᱟᱣᱤᱧᱟ? ᱤᱧ ᱫᱚ ᱵᱟᱹᱵᱤᱱ ᱢᱟᱱᱟᱣᱤᱧ ᱨᱮᱦᱚᱸ ᱤᱧ ᱫᱚ ᱯᱟᱸᱡᱟ ᱠᱟᱛᱮ ᱦᱚᱸᱧ ᱦᱟᱨᱟ ᱵᱤᱱᱟ᱾ ᱵᱟᱝᱟ, ᱵᱟᱝᱟ, ᱛᱤᱥ ᱨᱮᱦᱚᱸ ᱱᱚᱣᱟ ᱫᱚ ᱵᱟᱭ ᱦᱩᱭ ᱫᱟᱲᱮᱭᱟᱜᱼᱟ᱾ ᱩᱱᱟᱹᱜ ᱵᱚᱨᱥᱚ ᱞᱟᱝ ᱫᱩᱞᱟᱹᱲ ᱟᱠᱟᱫᱼᱟ, ᱢᱟᱱᱮ ᱟᱢ ᱵᱤᱥᱚᱭ ᱛᱮ ᱤᱧ ᱡᱚᱛᱚᱣᱟᱜ ᱤᱧ ᱵᱟᱲᱟᱭᱟ᱾ ᱤᱧ ᱪᱮᱫ ᱞᱮᱠᱟᱨᱮ ᱟᱢᱤᱧ ᱤᱭᱟᱹ, ᱢᱟᱱᱮ ᱢᱟᱱᱟᱣ ᱢᱤᱭᱟᱹᱧ ᱢᱟᱥᱮ? ᱤᱧ ᱫᱚ ᱵᱟᱹᱧ ᱢᱟᱱᱟᱣ ᱫᱟᱲᱮᱭᱟᱢᱟ᱾ ᱢᱟᱱᱮ ᱟᱢ ᱦᱤᱲᱤᱧ ᱞᱟᱹᱜᱤᱫ ᱛᱮ ᱤᱧ ᱵᱟᱦᱨᱮ ᱫᱤᱥᱚᱢ ᱠᱟᱹᱢᱤᱧ ᱪᱟᱞᱟᱣ ᱞᱮᱱᱟ, ᱮᱱᱛᱮ ᱨᱮᱦᱚᱸ ᱵᱟᱹᱧ ᱦᱤᱲᱤᱧ ᱫᱟᱲᱮᱭᱟᱜ ᱢᱮᱛᱮ ᱱᱚᱜᱼᱚᱭ ᱨᱩᱣᱟᱹᱲ ᱦᱮᱡ ᱮᱱᱟ, ᱟᱨᱦᱚᱸ ᱤᱧ ᱦᱚᱸ ᱢᱮᱫ ᱥᱟᱢᱱᱟ ᱨᱤᱧ ᱧᱮᱞ ᱠᱮᱫ ᱢᱮᱭᱟ᱾ ᱪᱤᱠᱟᱹᱛᱤᱧ ᱦᱤᱲᱤᱧ ᱢᱮᱭᱟ, ᱞᱟᱹᱭ ᱢᱮ ᱢᱟ? ᱵᱟᱝᱟ, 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 ᱚᱱᱟ ᱠᱩᱠᱢᱩ ᱫᱚ ᱵᱟ ᱦᱤᱲᱤᱧ ᱵᱤᱱ᱾ ᱤᱧ ᱪᱮᱫ ᱤᱧ ᱞᱟᱹᱭᱟ, ᱚᱱᱟ ᱞᱩᱛᱩᱨ ᱵᱤᱫ ᱠᱟᱛᱮ ᱟᱸᱡᱚᱢ ᱵᱤᱱ᱾ ᱥᱮ ᱜᱮᱞᱚ ᱥᱮᱫᱟᱭ ᱠᱟᱛᱷᱟ, ᱱᱤᱛᱚᱜ ᱫᱚ ᱵᱟᱝ ᱱᱮᱛᱟᱨ ᱞᱮᱠᱟ᱾